ᱦᱩᱭ ᱵᱟᱲᱟ ᱠᱟᱛᱮ ᱧᱮᱞ ᱢᱮ ᱪᱮᱫ ᱠᱚ ᱪᱤᱠᱟ ᱠᱮᱫᱟ᱾ 18 ᱛᱟᱹᱨᱤᱠᱷ ᱢᱤᱴᱤᱝ ᱦᱩᱭᱱᱟ ᱟᱨ 22 ᱛᱟᱹᱨᱤᱠᱷ ᱡᱟᱦᱟᱸᱭ ᱫᱚᱠᱚ ᱢᱮᱛᱟᱭ ᱠᱟᱱᱟ ᱛᱤ ᱥᱩᱱᱤᱞ ᱥᱚᱨᱮᱱᱟᱜ ᱧᱩᱛᱩᱢ ᱢᱮᱱᱟᱜᱼᱟ ᱱᱚᱛᱮ ᱨᱮ ᱢᱤᱫᱴᱮᱡ᱾ ᱟᱫᱚ ᱛᱷᱚᱲᱟ ᱚᱱᱮ 2010 ᱨᱮ ᱞᱟᱹᱲᱦᱟᱹᱭ ᱦᱩᱭ ᱞᱮᱱᱟ ᱱᱚᱛᱮ ᱨᱮ, ᱟᱫᱚ ᱚᱱᱟ ᱦᱤᱥᱟᱹᱵ ᱞᱮᱠᱟᱛᱮ ᱢᱤᱫᱴᱮᱡ ᱠᱟᱹᱱᱩᱱ ᱛᱷᱚᱲᱟ ᱵᱟᱲᱟᱭ ᱧᱚᱜ ᱠᱟᱱ ᱛᱟᱵᱚ ᱛᱟᱦᱮᱸᱜᱼᱟ, ᱚᱞᱚᱜ ᱯᱟᱲᱦᱟᱜ ᱛᱮ ᱞᱟᱦᱟ ᱧᱚᱜ ᱜᱮᱭᱟ, ᱟᱫᱚ ᱩᱱᱤᱭᱟᱜ ᱠᱟᱛᱷᱟ ᱞᱮᱠᱟᱛᱮ ᱦᱚᱲ ᱠᱚ ᱪᱟᱞᱟᱜ ᱠᱟᱱ ᱛᱟᱦᱮᱸᱜᱼᱟ᱾ ᱟᱨ ᱱᱤᱛ ᱫᱚ ᱪᱮᱫ ᱪᱤᱠᱟ ᱠᱮᱫᱟ, ᱩᱱᱤ ᱫᱚ ᱩᱱᱠᱩ ᱠᱚᱭᱞᱟ ᱣᱟᱞᱟ ᱥᱟᱛᱮ ᱫᱚᱞ ᱮᱱᱟ᱾ ᱟᱪᱪᱷᱟ᱾ ᱟᱪᱪᱷᱟ, ᱫᱚᱞ ᱮᱱ ᱠᱷᱟᱡ ᱫᱚ ᱱᱤᱛᱚᱜ ᱫᱚ ᱪᱮᱫ ᱪᱤᱠᱟᱭᱮᱫᱟ, ᱡᱮ ᱢᱤᱪᱷᱤᱞ ᱮ ᱟᱹᱜᱩ ᱞᱮᱫᱟ, ᱦᱚᱲ ᱠᱚ ᱡᱟᱨᱣᱟ ᱠᱟᱛᱮ, ᱡᱟᱦᱟᱸ ᱫᱚ ᱱᱚᱣᱟ ᱮᱨᱤᱭᱟ ᱠᱚᱨᱮ ᱫᱚ ᱵᱟᱭ, ᱵᱟᱨᱦᱮ ᱨᱮᱱ ᱦᱚᱲ ᱠᱚ ᱟᱹᱜᱩ ᱠᱮᱫ ᱠᱚᱣᱟ, ᱫᱤᱭᱮ ᱢᱤᱪᱷᱤᱞ ᱫᱚ ᱟᱹᱛᱩ ᱟᱹᱛᱩ ᱛᱮ ᱵᱚᱞᱮ ᱫᱟᱹᱲ ᱯᱮ, ᱫᱟᱹᱲ ᱯᱮ᱾ ᱚ, ᱢᱤᱪᱷᱤᱞ ᱫᱚ ᱚᱠᱚᱭ ᱟᱹᱜᱩ ᱞᱮᱫᱟ? ᱚᱱᱟ ᱫᱚ ᱥᱩᱱᱤᱞ ᱥᱚᱨᱮᱱ ᱛᱟᱠᱚ ᱩᱱᱠᱩ ᱯᱟᱨᱴᱤ ᱠᱷᱚᱡ ᱠᱚ ᱟᱹᱜᱩ ᱞᱮᱫᱟ, ᱠᱚᱭᱞᱟ ᱯᱟᱨᱴᱤ ᱠᱚ ᱩᱱᱠᱩ ᱥᱟᱱᱟᱢ ᱦᱚᱲ᱾ ᱟᱪᱪᱷᱟ᱾ ᱫᱟᱹᱲ ᱯᱮ, ᱫᱟᱹᱲ ᱯᱮ᱾ ᱦᱮᱸ᱾ ᱟᱫᱚ ᱱᱩᱠᱩ ᱚᱸᱰᱮᱱ ᱠᱚ ᱦᱚᱲ ᱫᱚᱠᱚ ᱢᱮᱱ ᱠᱮᱫᱟ, ᱟᱞᱮ ᱫᱚ ᱚᱠᱟ ᱛᱮᱞᱮ ᱫᱟᱹᱲᱟ? ᱟᱪᱪᱷᱟ᱾ ᱟᱫᱚ ᱮᱱ ᱦᱤᱞᱳᱜ ᱚᱠᱟ ᱢᱤᱴᱤᱝ ᱦᱩᱭ ᱞᱮᱱᱟ, ᱟᱹᱰᱤ ᱢᱚᱡᱽ ᱠᱟᱛᱷᱟ ᱢᱤᱴᱤᱝ ᱨᱤᱧ ᱫᱚᱦᱚ ᱞᱮᱫ ᱛᱟᱞᱟᱝᱟ᱾ ᱟᱫᱚ ᱴᱷᱤᱠ ᱜᱮᱭᱟ, ᱟᱞᱮ ᱢᱟᱱᱮ ᱣᱟᱴᱥᱮᱯ ᱛᱮ ᱞᱤᱧ ᱠᱩᱞ ᱟᱢᱟ ᱦᱟᱸᱜ᱾ ᱟᱫᱚ ᱵᱤᱥᱮᱥ ᱫᱚ ᱱᱚᱣᱟ ᱦᱩᱭᱩᱜ ᱠᱟᱱᱟ ᱡᱮ ᱛᱤᱦᱤᱧ ᱡᱩᱫᱤ ᱟᱫᱚ ᱚᱱᱮ ᱠᱚ ᱚᱱᱟ ᱠᱚ ᱡᱟᱸᱜᱤ ᱫᱟᱨᱟᱢ ᱠᱮᱫ ᱠᱷᱟᱡ ᱫᱚ ᱚᱱᱮ ᱠᱚ ᱮᱠᱟᱞ ᱛᱮ ᱠᱚ ᱴᱷᱮᱞᱟ ᱴᱷᱮᱞᱤ ᱴᱷᱮᱞᱟ ᱴᱷᱮᱞᱤ ᱫᱚ 25ᱴᱤ ᱜᱚᱜᱚ ᱦᱚᱲ ᱠᱚ ᱫᱟᱞ ᱦᱚᱪᱚᱭᱮᱱᱟ᱾ ᱟᱪᱪᱷᱟ᱾ ᱫᱟᱞ ᱠᱟᱛᱮ ᱪᱮᱫ ᱠᱚ ᱪᱤᱠᱟᱹ ᱟᱠᱟᱫ ᱠᱚᱣᱟ? ᱫᱟᱞ ᱠᱟᱛᱮ ᱦᱚᱸ ᱚᱱᱠᱟᱱ ᱠᱟᱛᱷᱟ ᱫᱚ ᱫᱟᱫᱟᱞ ᱫᱚ ᱚᱠᱚᱭ ᱠᱟᱱᱟ ᱠᱚ? ᱢᱟᱱᱮ ᱟᱵᱚ ᱦᱚᱲ ᱜᱮ ᱥᱮ ᱯᱩᱞᱤᱥ ᱠᱚ ᱦᱮᱡ ᱞᱮᱱᱟ? Police, police. ᱟᱪᱪᱷᱟ᱾ ᱯᱩᱞᱤᱥ ᱜᱮ᱾ ᱟᱨ ᱦᱚᱲ ᱜᱮ ᱢᱮᱱᱟᱜ ᱠᱚᱣᱟ, ᱩᱱᱠᱩ ᱱᱮᱛᱟᱣ ᱠᱟᱱᱟ ᱠᱚ, ᱡᱟᱛᱮ ᱠᱚᱭᱞᱟ ᱠᱳᱢᱯᱟᱱᱤ ᱠᱚ ᱴᱟᱠᱟ ᱞᱮᱠᱟ ᱛᱮᱜᱮ ᱩᱱᱠᱩ ᱠᱚ ᱢᱮᱱ ᱟᱸᱫᱷᱟᱣ ᱟᱠᱟᱱ ᱛᱟᱠᱚᱣᱟ, ᱥᱚᱢᱟᱡᱽ ᱵᱟᱠᱚ ᱫᱤᱥᱟᱹᱭᱮᱫ ᱛᱟᱠᱚᱣᱟ᱾ ᱟᱫᱚ ᱩᱱᱠᱩ ᱦᱚᱲ ᱠᱚᱜᱮ ᱩᱱᱠᱩ ᱫᱚᱠᱚ ᱢᱮᱛᱟ ᱠᱚᱣᱟ, "ᱟᱯᱮ ᱪᱤᱠᱟ ᱞᱟᱹᱜᱤᱫ ᱞᱮ ᱟᱹᱜᱩ ᱠᱟᱜ ᱯᱮᱭᱟ? ᱫᱟᱞ ᱠᱚᱯᱮ᱾" ᱮᱵᱟᱨ ᱧᱮᱞ ᱢᱮ, ᱦᱚᱲ ᱜᱮ ᱦᱚᱲᱮ ᱫᱟᱞ ᱦᱚᱪᱚᱭᱮᱫ ᱠᱚᱣᱟ᱾ ᱟᱪᱪᱷᱟ᱾ ᱟᱨ ᱯᱚᱭᱥᱟ ᱠᱷᱤᱞᱟᱣ ᱫᱚ ᱠᱚᱭᱞᱟ ᱠᱳᱢᱯᱟᱱᱤ ᱠᱟᱱᱟ, ᱯᱞᱟᱥ ᱱᱩᱭ ᱢᱚᱢᱚᱛᱟ ᱵᱮᱱᱟᱨᱡᱤ, ᱱᱩᱭ ᱦᱚᱸ ᱚᱱᱟ ᱨᱮᱱ ᱥᱟᱯᱳᱨᱴ ᱠᱟᱱᱟᱭ, ᱩᱱᱤ ᱯᱟᱨᱴᱤ ᱨᱮ ᱩᱱᱠᱩ ᱠᱚ ᱵᱚᱞᱚ ᱟᱠᱟᱱᱟ ᱩᱱᱤ ᱦᱚᱸ᱾ ᱟᱫᱚ ᱱᱚᱝᱠᱟ ᱞᱮᱠᱟᱛᱮ ᱱᱤᱛᱚᱜ ᱫᱚ ᱦᱩᱭᱩᱜ ᱠᱟᱱᱟ ᱡᱮ ᱱᱩᱠᱩ ᱡᱮ ᱜᱚᱜᱚ ᱦᱚᱲ ᱠᱚ ᱫᱟᱞ ᱠᱮᱫ ᱠᱚ ᱛᱟᱞᱟᱝ ᱠᱚ᱾ ᱟᱫᱚ ᱢᱮᱛᱟ ᱠᱚᱣᱟᱧ ᱵᱚᱞᱮ ᱟᱞᱚᱯᱮ ᱫᱟᱞ ᱨᱩᱣᱟᱹᱲ ᱠᱚᱣᱟ, ᱫᱟᱞ ᱨᱩᱣᱟᱹᱲ ᱞᱮᱠᱷᱟᱱ ᱟᱵᱚ ᱜᱮ ᱠᱟᱹᱱᱩᱱ ᱨᱮᱵᱚᱱ ᱯᱷᱟᱸᱥᱟᱜᱼᱟ᱾ ᱦᱚᱭᱛᱳ ᱨᱟᱸᱜᱟᱣ ᱥᱩᱨᱤ ᱛᱮ ᱚᱠᱚᱭ ᱪᱚᱵᱚᱱ ᱟᱵᱚ ᱫᱚᱵᱚ ᱫᱟᱞ ᱫᱟᱞ ᱛᱮ ᱫᱟᱞ ᱜᱚᱡ ᱛᱟᱹᱱᱤᱡ ᱠᱮᱫᱮᱭᱟᱢ, ᱛᱟᱦᱞᱮ ᱱᱚᱣᱟ ᱫᱚ ᱟᱹᱰᱤ ᱢᱟᱨᱟᱝ ᱠᱮᱥ ᱟᱵᱚ ᱨᱮ ᱯᱟᱲᱟᱜᱼᱟ᱾ ᱟᱫᱚᱧ ᱢᱮᱛᱟᱜ ᱠᱟᱱᱟ, ᱟᱞᱚᱯᱮ ᱫᱟᱞ ᱠᱚᱣᱟ, ᱢᱮᱱᱟᱜ ᱠᱚ ᱛᱟᱵᱚᱱᱟ, ᱮᱠᱷᱚᱱ ᱟᱯᱮ ᱵᱟᱯᱮ ᱵᱩᱡᱷᱟᱹᱣ ᱟᱠᱟᱫᱟ᱾ ᱛᱤᱱᱟᱹᱜ ᱟᱵᱚ ᱫᱷᱟᱹᱨᱛᱤ ᱵᱟᱧᱪᱟᱣ ᱞᱟᱹᱜᱤᱫ ᱦᱚᱲ ᱠᱚ ᱞᱟᱹᱲᱦᱟᱹᱭ ᱠᱟᱱ ᱛᱟᱵᱚᱱᱟ, ᱡᱟᱭᱜᱟ ᱡᱟᱭᱜᱟ ᱨᱮ ᱢᱮᱱᱟᱜ ᱠᱚᱣᱟ, ᱫᱤᱥᱚᱢ ᱫᱤᱥᱚᱢ ᱨᱮᱱ ᱦᱚᱲ ᱵᱚᱭᱦᱟ ᱠᱟᱱᱟ ᱵᱚᱱ᱾ ᱢᱮᱱᱠᱷᱟᱱ ᱟᱵᱚ ᱠᱟᱱ ᱜᱮᱭᱟ ᱵᱚᱱ ᱟᱹᱜᱤᱞ ᱦᱚᱲ ᱠᱚ, ᱟᱨ ᱛᱤᱦᱤᱧ ᱚᱱᱟᱛᱮ ᱯᱟᱹᱦᱤᱞ ᱦᱟᱯᱲᱟᱢ ᱠᱚ ᱦᱮᱱᱟᱜ ᱠᱚ ᱛᱟᱵᱚᱱᱟ, ᱟᱵᱚ ᱢᱮᱱᱟᱜ ᱠᱚ, ᱩᱱᱠᱩ ᱠᱚᱣᱟᱜ ᱠᱟᱛᱷᱟ ᱠᱚ ᱫᱚᱦᱚ ᱠᱟᱛᱮ ᱠᱟᱹᱱᱩᱱ ᱞᱮᱠᱟ ᱛᱮᱵᱚᱱ ᱞᱟᱹᱲᱦᱟᱹᱭᱟ᱾ ᱛᱚ ᱫᱮᱞᱟ ᱟᱯᱮ ᱡᱩᱴᱩᱜ ᱛᱟᱵᱚᱱ ᱯᱮ᱾ ᱟᱫᱚ ᱱᱤᱛᱚᱝ ᱦᱟᱸᱜ ᱚᱠᱟ ᱢᱤᱴᱤᱝ ᱦᱚᱦᱚᱜ ᱠᱟᱱᱟ, ᱟᱫᱚ ᱛᱤᱱᱟᱹᱜ ᱫᱚᱢ ᱦᱩᱭᱩᱜᱼᱟ ᱢᱤᱴᱤᱝ ᱠᱚ, ᱟᱫᱚ ᱱᱚᱣᱟ ᱥᱳᱥᱟᱞ ᱢᱤᱰᱤᱭᱟ ᱴᱷᱮᱱ ᱟᱢ ᱴᱷᱮᱡ ᱪᱟᱞᱟᱜᱼᱟ᱾ ᱟᱨ ᱟᱢ ᱴᱷᱮᱡ ᱪᱟᱞᱟᱣ ᱠᱟᱛᱮ ᱟᱵᱚᱨᱮᱱ ᱫᱤᱥᱚᱢ ᱦᱚᱲ ᱠᱚᱢ ᱵᱟᱲᱟᱭ ᱦᱚᱪᱚ ᱠᱚ ᱛᱟᱵᱚᱱᱟ ᱡᱮ ᱱᱚᱜᱼᱚ ᱱᱚᱣᱟ ᱠᱚ ᱡᱟᱭᱜᱟ ᱨᱮ ᱱᱚᱝᱠᱟᱱ ᱜᱟᱞᱢᱟᱨᱟᱣ ᱠᱚ ᱦᱩᱭᱩᱜ ᱠᱟᱱ ᱛᱟᱵᱚᱱᱟ᱾ ᱟᱫᱚ ᱱᱚᱜᱼᱚ ᱱᱚᱣᱟ ᱜᱮ, ᱱᱚᱣᱟ ᱠᱚᱨᱮ ᱠᱚᱭᱞᱟ ᱠᱷᱚᱱᱤ ᱠᱚ ᱵᱮᱟᱹᱭᱤᱱ ᱞᱮᱠᱟᱛᱮ ᱪᱟᱞᱟᱜ ᱠᱟᱱᱟ, ᱟᱨ ᱤᱱᱟᱹ ᱥᱟᱶᱛᱮ ᱫᱷᱤᱨᱤ ᱠᱚ ᱥᱟᱜᱟᱲᱫᱟ ᱠᱷᱟᱫᱟᱱ ᱠᱚ ᱦᱩᱭ ᱠᱟᱱᱟ᱾ ᱛᱚ ᱱᱚᱣᱟ ᱠᱚ ᱟᱹᱭᱤᱱ ᱦᱚᱸ ᱵᱟᱹᱱᱩᱜᱼᱟ, ᱡᱟᱦᱟᱱ ᱩᱱᱠᱩᱣᱟᱜ ᱰᱚᱠᱩᱢᱮᱱᱴ, ᱡᱟᱦᱟᱸ ᱞᱟᱭᱥᱮᱱᱥ ᱜᱮ ᱵᱟᱹᱱᱩᱜᱼᱟ᱾ ᱢᱮᱱᱠᱷᱟᱱ ᱪᱮᱫ ᱠᱟᱱᱟ, ᱢᱤᱫ ᱵᱟᱨ ᱦᱚᱲ ᱠᱚ ᱧᱩ ᱢᱟᱛᱟᱞ ᱦᱚᱪᱚᱭᱮᱫ ᱠᱚᱣᱟ ᱟᱨ ᱴᱟᱠᱟ ᱞᱟᱞᱚᱪ ᱠᱚ ᱮᱢᱟ ᱠᱚ ᱠᱟᱱᱟ, ᱟᱨ ᱚᱱᱠᱟ ᱞᱮᱠᱟᱛᱮ ᱱᱚᱣᱟ ᱠᱚᱫᱚ ᱪᱟᱞᱟᱜ ᱠᱟᱱᱟ᱾ ᱟᱪᱪᱷᱟ, ᱚᱱᱮ ᱱᱚᱝᱠᱟ ᱮᱠᱪᱩᱭᱮᱞᱤ ᱚᱸᱰᱮ ᱠᱚᱭᱞᱟ ᱠᱷᱟᱫᱟᱱ ᱠᱚᱨᱟᱣ ᱨᱮᱱᱟᱜ ᱩᱫᱽᱫᱮᱥᱥᱚ ᱫᱚ ᱪᱮᱫ ᱠᱟᱱ ᱛᱟᱠᱚᱣᱟ? ᱟᱨ ᱟᱵᱚ ᱦᱚᱲ ᱩᱱᱠᱩ ᱚᱠᱟ ᱨᱮᱠᱚ ᱛᱟᱦᱮᱱᱟ? ᱛᱤᱱᱟᱹᱜ ᱜᱟᱱ ᱦᱚᱲ ᱱᱚᱝᱠᱟ ᱯᱮ ᱮᱯᱮᱨᱦᱮᱸᱰᱮᱡ ᱯᱮ ᱯᱟᱲᱟᱣ ᱟᱯᱮ ᱠᱚᱨᱮ? ᱦᱮᱸ, ᱢᱚᱴᱟᱢᱩᱴᱤ ᱥᱟᱵ ᱠᱟᱜ ᱢᱮ ᱱᱚᱰᱮ ᱯᱟᱨᱟᱱᱤᱠ ᱵᱟᱵᱟ ᱠᱚᱢ ᱥᱮ ᱠᱚᱢ 100 ᱴᱚᱞᱟ ᱠᱷᱚᱱ ᱡᱟᱹᱥᱛᱤ ᱢᱮᱱᱟᱜ ᱠᱚᱣᱟ᱾ 100 ᱴᱚᱞᱟ ᱠᱷᱚᱱ ᱡᱟᱹᱥᱛᱤ ᱢᱮᱱᱟᱜ ᱠᱚᱣᱟ, 200 ᱜᱟᱱ ᱴᱚᱞᱟ ᱠᱚ ᱯᱟᱲᱟᱜᱼᱟ᱾ ᱛᱚ ᱩᱱᱠᱩ ᱱᱚᱰᱮᱱ ᱠᱚ ᱦᱚᱲ ᱡᱩᱫᱤ ᱢᱟᱱ ᱞᱤᱭᱟ ᱱᱤᱭᱟᱹ ᱢᱤᱫᱴᱮᱱ ᱫᱷᱟᱹᱨᱛᱤ ᱠᱚᱭᱞᱟᱭ ᱠᱷᱟᱫᱟᱱ ᱫᱚ, ᱱᱩᱠᱩ ᱦᱚᱲ ᱫᱚ ᱤᱧᱟᱹᱜ ᱢᱮᱱ ᱨᱤᱧ ᱢᱮᱱᱟ ᱫᱚ, ᱱᱩᱠᱩ ᱫᱚ ᱚᱠᱟᱨᱮ ᱡᱟᱭᱜᱟ ᱡᱩᱢᱤ ᱢᱮᱱᱟᱜᱼᱟ, ᱚᱠᱟ ᱨᱮᱠᱚ ᱛᱟᱦᱮᱱᱟ? ᱱᱩᱠᱩ ᱫᱚ ᱦᱟᱱᱟ ᱟᱹᱛᱩ ᱱᱟᱣᱟ ᱫᱤᱥᱚᱢ, ᱦᱟᱱᱟ ᱫᱤᱥᱚᱢ ᱠᱚ ᱧᱤᱨ ᱵᱟᱲᱟᱭᱟ᱾ ᱟᱫᱚ ᱚᱠᱟ ᱴᱷᱮᱡ ᱦᱮᱱᱟᱜ ᱛᱟᱠᱚᱣᱟ ᱡᱟᱭᱜᱟ ᱡᱩᱢᱤ, ᱚᱸᱰᱮ ᱠᱚ ᱛᱟᱦᱮᱱᱟ᱾ ᱟᱫᱚ ᱥᱚᱨᱠᱟᱨ ᱫᱚᱭ ᱟᱸᱡᱚᱢ ᱜᱮᱭᱟ ᱵᱚᱞᱮ, ᱦᱮᱸ, ᱚᱱᱠᱟ ᱠᱟᱱ ᱜᱮᱭᱟ ᱠᱟᱹᱱᱩᱱ ᱫᱚ, ᱢᱮᱱᱠᱷᱟᱱ ᱱᱩᱠᱩ ᱵᱷᱤᱛᱨᱤ ᱵᱷᱤᱛᱨᱤ ᱛᱮ ᱚᱠᱚᱭ ᱦᱚᱸ ᱵᱟᱠᱚ ᱵᱟᱲᱟᱭ ᱦᱚᱪᱚ ᱠᱚᱣᱟ᱾ ᱡᱟᱦᱟᱸᱭ ᱫᱚᱠᱚ ᱴᱟᱠᱟ ᱞᱟᱞᱚᱪ ᱤᱭᱟᱹᱛᱮ ᱵᱚᱞᱮ ᱱᱩᱠᱩ ᱞᱟᱜᱟ ᱦᱚᱪᱚ ᱠᱟᱛᱮ ᱵᱮᱵᱽᱥᱟ ᱵᱚᱱ ᱠᱷᱩᱞᱟᱹᱣᱟ᱾ ᱟᱫᱚ ᱚᱱᱟ ᱞᱮᱠᱟᱛᱮ ᱱᱤᱭᱟᱹ ᱜᱮ ᱠᱟᱛᱷᱟ ᱫᱚ ᱠᱮᱴᱮᱡ ᱠᱟᱱᱟ ᱡᱮ ᱠᱚᱭᱞᱟ ᱠᱷᱟᱫᱟᱱ ᱫᱚ ᱵᱟᱝ ᱦᱩᱭᱩᱜᱼᱟ, ᱱᱚᱰᱮ ᱠᱚ ᱥᱟᱱᱟᱢ ᱦᱚᱲ ᱠᱚ ᱢᱮᱱᱫᱟ᱾ ᱟᱫᱚ ᱟᱵᱚ ᱡᱚᱛᱚ ᱦᱚᱲ ᱛᱮ ᱟᱵᱚ ᱛᱤᱱᱟᱹᱜ ᱞᱟᱦᱟ ᱥᱮᱫ ᱢᱮᱱᱟᱜ ᱵᱚᱱ ᱛᱟᱵᱚᱱᱟ, ᱯᱟᱨᱟᱱᱤᱠ ᱵᱟᱵᱟ ᱠᱚ ᱛᱤᱦᱤᱧ ᱛᱤᱱᱟᱹᱜ ᱟᱵᱚᱨᱮᱱ ᱫᱤᱥᱚᱢ ᱯᱟᱨᱜᱟᱱᱟ ᱠᱚ, ᱛᱚ ᱱᱚᱰᱮᱱ ᱠᱚ ᱦᱚᱲ ᱵᱚ ᱜᱚᱲᱚ ᱥᱚᱯᱚᱦᱚᱫ ᱠᱚᱣᱟ ᱟᱨ ᱱᱚᱝᱠᱟ ᱞᱮᱠᱟᱛᱮ ᱱᱚᱰᱮ ᱠᱚ ᱛᱟᱦᱮᱸ ᱦᱚᱪᱚ ᱜᱮ, ᱟᱨ ᱚᱱᱟ ᱟᱹᱭᱤᱱ ᱞᱮᱠᱟᱛᱮ ᱩᱱᱠᱩ ᱥᱮᱫ ᱵᱚᱱ ᱞᱟᱹᱲᱦᱟᱹᱭᱟ᱾ ᱱᱮᱜᱼᱮ ᱱᱤᱭᱟᱹ ᱠᱟᱱᱟ ᱠᱟᱛᱷᱟ ᱫᱚ᱾ ᱟᱪᱪᱷᱟ, ᱚᱸᱰᱮ ᱰᱤᱮᱢ ᱯᱮ ᱵᱟᱲᱟᱭ ᱦᱚᱪᱚ ᱠᱟᱫᱮᱭᱟ? ᱰᱤᱮᱢ, ᱮᱥᱰᱤᱳ? ᱦᱮᱸ, ᱰᱤᱮᱢ ᱵᱟᱲᱟᱭ ᱦᱚᱪᱚ᱾ ᱚᱱᱟ ᱠᱟᱜᱚᱡᱽ ᱯᱚᱛᱨᱚ ᱠᱚ ᱚᱠᱚᱭ ᱴᱷᱮᱱ ᱢᱮᱱᱟᱜ ᱠᱟᱫᱟ, ᱡᱟᱦᱟᱸ ᱠᱚᱯᱤ ᱠᱚ? ᱠᱚᱯᱤ ᱠᱚ ᱦᱮᱱᱟᱜ ᱠᱟᱫᱟ, ᱟᱨᱦᱚᱸ ᱢᱮᱱᱟᱜ ᱠᱚᱣᱟ ᱠᱚᱲᱟ ᱠᱚ ᱩᱱᱠᱩ ᱴᱷᱮᱱ᱾ ᱦᱮᱸ, ᱚᱱᱟ ᱠᱚᱯᱤ ᱠᱚ ᱤᱧ ᱴᱷᱮᱱ, ᱡᱷᱚᱛᱚ ᱚᱱᱟ ᱡᱟᱦᱟᱸ ᱠᱚ ᱡᱮᱨᱚᱠᱥ ᱠᱚᱯᱤ, ᱦᱮᱸ᱾ ᱯᱮᱥ ᱠᱚᱨ ᱯᱮ᱾ ᱦᱮᱸ᱾ ᱟᱨ ᱢᱤᱫᱴᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱚᱱᱚᱛ ᱯᱟᱨᱜᱟᱱᱟ ᱦᱮᱸ᱾ ᱫᱚ ᱦᱩᱭ ᱠᱟᱱ ᱛᱟᱵᱚᱱᱟᱭ ᱩᱱᱤ ᱨᱚᱵᱤᱱ ᱴᱩᱰᱩ᱾ ᱦᱮᱸ᱾ ᱟᱪᱪᱷᱟ, ᱟᱪᱪᱷᱟ᱾ ᱢᱤᱫᱴᱟᱝ ᱪᱤᱴᱷᱤ ᱮᱢᱟᱭ ᱛᱟᱵᱚᱱ ᱯᱮ, ᱴᱷᱤᱠ ᱟᱪᱷᱮ? ᱟᱪᱪᱷᱟ᱾ ᱦᱮᱸ᱾ ᱦᱮᱸ᱾ ᱢᱤᱫᱴᱟᱝ ᱪᱤᱴᱷᱤ ᱮᱢᱟᱭ ᱯᱮ ᱟᱨ ᱫᱤᱥᱚᱢ ᱯᱟᱨᱜᱟᱱᱟ ᱢᱤᱫᱴᱟᱝ ᱪᱤᱴᱷᱤ ᱮᱢᱟᱭ ᱯᱮ, ᱚᱞ ᱠᱟᱛᱮ᱾ ᱦᱮᱸ᱾ ᱟᱪᱪᱷᱟ, ᱦᱮᱸ᱾ ᱟᱱᱟᱴ ᱨᱮᱞᱮ ᱯᱟᱲᱟᱣ ᱟᱠᱟᱱᱟ᱾ ᱦᱮᱸ᱾ ᱦᱮᱸ᱾ ᱴᱷᱤᱠ ᱜᱮᱭᱟ? ᱟᱨ ᱦᱚᱸ ᱚᱱᱠᱟ ᱩᱱᱠᱤᱱ ᱵᱟᱨ ᱦᱚᱲ ᱯᱮ ᱮᱢᱟ ᱠᱤᱱ ᱠᱷᱟᱡ ᱜᱮ ᱪᱤᱴᱷᱤ, ᱢᱟᱱᱮ ᱞᱤᱠᱷᱤᱛᱚ ᱮᱢᱟ ᱠᱤᱱ ᱯᱮ᱾ ᱦᱮᱸ᱾ ᱡᱟᱦᱟᱸ ᱠᱟᱜᱚᱡᱽ ᱯᱚᱛᱨᱚ ᱯᱮ ᱡᱚᱢᱟ ᱞᱟᱜᱼᱟ, ᱢᱟᱱᱮ ᱮᱢ ᱠᱟᱜ ᱠᱚᱣᱟ, ᱚᱱᱟ ᱠᱟᱜᱚᱡᱽ ᱯᱚᱛᱨᱚ ᱦᱚᱸ ᱡᱮᱨᱚᱠᱥ ᱠᱟᱛᱮ ᱠᱳᱞ ᱯᱮ᱾ ᱦᱮᱸ, ᱟᱪᱪᱷᱟ᱾ ᱪᱤᱴᱷᱤ ᱠᱳᱞ ᱯᱮ᱾ ᱦᱮᱸ᱾ ᱟᱪᱪᱷᱟ, ᱚᱱᱟ ᱠᱚ ᱡᱷᱚᱛᱚ ᱜᱮ ᱡᱮᱨᱚᱠᱥ ᱠᱟᱛᱮ ᱠᱳᱞ ᱯᱮ, ᱠᱳᱞ ᱠᱟᱛᱮ ᱚᱱᱟ ᱵᱟᱲᱟᱭ ᱦᱚᱪᱚ ᱞᱮ ᱠᱷᱟᱱ ᱟᱞᱮ ᱱᱚᱣᱟ ᱨᱟᱡᱽᱡᱚ ᱠᱚᱢᱤᱴᱤ ᱚᱱᱟ ᱵᱤᱥᱚᱭ ᱛᱮᱞᱮ ᱫᱩᱲᱩᱵᱼᱟ᱾ ᱦᱮᱸ᱾ ᱫᱤᱥᱚᱢ ᱯᱟᱨᱜᱟᱱᱟ ᱥᱚᱸᱜᱮ ᱞᱮ ᱫᱩᱲᱩᱵᱼᱟ᱾ ᱦᱮᱸ᱾ ᱮᱵᱚᱝ ᱪᱮᱫ ᱦᱩᱭ ᱠᱟᱱᱟ ᱵᱟᱝ ᱦᱩᱭ ᱠᱟᱱᱟ, ᱱᱚᱰᱮ ᱢᱚᱢᱚᱛᱟ ᱥᱚᱸᱜᱮ ᱵᱷᱟᱜᱮ ᱴᱷᱤᱠ ᱨᱚᱯᱚᱲ ᱦᱩᱭᱩᱜᱼᱟ᱾ ᱦᱮᱸ, ᱫᱤᱫᱤ ᱥᱟᱶᱛᱮ᱾ ᱟᱪᱪᱷᱟ᱾ ᱟᱞᱮ ᱱᱚᱣᱟ ᱜᱮᱞᱮ ᱠᱚᱨᱟᱣ ᱫᱟᱲᱮᱭᱟᱜᱼᱟ ᱡᱮ ᱚᱱᱟ ᱫᱚ ᱪᱮᱫ ᱞᱟᱹᱜᱤᱫ ᱩᱪᱪᱷᱮᱫ ᱠᱟᱱᱟ, ᱩᱱᱠᱩ ᱦᱚᱲ ᱚᱠᱟ ᱨᱮᱠᱚ ᱛᱟᱦᱮᱱᱟ? ᱦᱳᱭ, ᱦᱳᱭ, ᱦᱳᱭ᱾ ᱚᱠᱟ ᱨᱮᱠᱚ ᱛᱟᱦᱮᱱᱟ, ᱪᱮᱫ ᱠᱚ ᱡᱚᱢᱟ, ᱟᱯᱮ ᱱᱚᱝᱠᱟ ᱯᱮ ᱱᱤᱛᱚᱜ ᱠᱷᱚᱡ ᱯᱮ ᱞᱟᱜᱟᱭᱮᱫ ᱠᱚᱣᱟ, ᱪᱮᱫ ᱠᱷᱟᱹᱛᱤᱨ ᱛᱮ? ᱱᱚᱣᱟ ᱨᱮᱱᱟᱜ ᱟᱱᱫᱳᱞᱚᱱ ᱟᱹᱰᱤ ᱢᱟᱨᱟᱝ, ᱦᱮᱸ, ᱛᱳᱲᱡᱳᱲ ᱦᱩᱭᱩᱜᱼᱟ, ᱟᱹᱰᱤ ᱢᱟᱨᱟᱝ ᱜᱮ ᱦᱩᱞᱥᱟᱹᱭ ᱦᱩᱭᱩᱜᱼᱟ ᱩᱱᱫᱚ, ᱦᱮᱸ᱾ ᱦᱳᱭ, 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 ᱦᱳᱭ᱾ ᱟᱯᱮ ᱢᱚᱛᱚ ᱫᱚ ᱵᱟᱯᱮ ᱫᱟᱲᱮᱭᱟᱜᱼᱟ, ᱟᱯᱮ ᱥᱩᱫᱷᱩ ᱚᱱᱮ ᱡᱮᱞᱟ ᱢᱚᱛᱚ, ᱚᱱᱟ ᱵᱤᱨᱵᱷᱩᱢ ᱡᱮᱞᱟ ᱛᱚ᱾ ᱦᱮᱸ᱾ ᱥᱩᱫᱷᱩ ᱚᱸᱰᱮ ᱢᱚᱛᱚ ᱫᱚ ᱠᱷᱟᱱ ᱫᱚ ᱵᱟᱯᱮ ᱫᱟᱲᱮᱭᱟᱜᱼᱟ, ᱚᱱᱠᱟ ᱜᱮᱠᱚ ᱪᱟᱞᱟᱜ ᱟᱯᱮ᱾ ᱟᱨ ᱡᱮᱦᱮᱛᱩ ᱟᱵᱚ ᱦᱚᱲ ᱜᱮ ᱟᱵᱚ ᱦᱚᱲ ᱨᱮᱱ ᱫᱚ ᱯᱨᱚᱛᱷᱚᱢ, ᱢᱟᱱᱮ, ᱜᱷᱚᱨᱮᱨ ᱥᱚᱛᱨᱩ ᱵᱤᱵᱷᱤᱥᱚᱱ᱾ ᱦᱳᱭ, ᱦᱳᱭ, ᱦᱳᱭ᱾ ᱟᱵᱚᱨᱮᱱ ᱦᱚᱲ ᱠᱚ ᱪᱟᱞᱟᱜᱼᱟ᱾ ᱦᱳᱭ᱾ ᱯᱮᱯᱟᱨ ᱨᱮ ᱪᱮᱫ ᱡᱮ ᱚᱞ ᱞᱮᱱᱟ, ᱟᱸᱡᱚᱢ ᱞᱮᱫᱟ ᱯᱮᱯᱟᱨ ᱨᱮ, ᱤᱧ ᱫᱚ ᱦᱚᱭᱛᱚ ᱛᱮᱦᱮᱧ ᱤᱧ ᱟᱸᱡᱚᱢ ᱞᱮᱫᱟ ᱯᱨᱚᱛᱷᱚᱢ ᱛᱚ᱾ ᱮᱱᱠᱷᱟᱱ ᱦᱮᱸ, ᱦᱮᱸ᱾ ᱮᱵᱚᱝ ᱱᱚᱣᱟ ᱩᱱᱤ ᱪᱩᱢᱠᱟᱹ ᱵᱟᱹᱵᱩ ᱴᱷᱮᱱ ᱦᱚᱸ ᱤᱧ ᱯᱨᱚᱛᱷᱚᱢ ᱤᱧ ᱟᱸᱡᱚᱢ, ᱯᱮᱯᱟᱨ ᱨᱮ ᱢᱤᱫ ᱪᱷᱚᱴ ᱤᱧ ᱧᱮᱞ ᱞᱟᱜᱼᱟ, ᱥᱮ ᱪᱮᱫ ᱚᱸᱰᱮ ᱟᱯᱮ ᱠᱚ ᱡᱟᱭᱜᱟ, ᱵᱟᱥᱚᱥᱛᱷᱟᱱ, ᱪᱟᱹᱠᱨᱤ ᱯᱷᱟᱹᱠᱨᱤ ᱡᱷᱚᱛᱚ ᱠᱚ ᱮᱢᱟ ᱯᱮᱭᱟ, ᱚᱱᱠᱟ ᱠᱟᱛᱷᱟ ᱠᱚ ᱞᱟᱹᱭ ᱞᱟᱜᱼᱟ᱾ ᱦᱳᱭ, ᱦᱳᱭ᱾ ᱟᱫᱚ ᱚᱱᱟ ᱠᱚ ᱛᱤᱱᱟᱹᱜ ᱥᱟᱹᱨᱤᱭᱟ? ᱟᱫᱚ ᱮᱱᱛᱮᱫ ᱠᱟᱛᱷᱟ ᱫᱚ ᱦᱩᱭᱩᱜ ᱠᱟᱱᱟ, ᱪᱟᱹᱠᱨᱤ ᱯᱟᱹᱠᱨᱤ ᱠᱚ ᱢᱟᱠᱚ ᱮᱢᱟ ᱞᱟᱝ ᱜᱮ, ᱟᱫᱚ ᱪᱟᱹᱠᱨᱤ ᱫᱚ ᱟᱞᱟᱝ ᱛᱟᱦᱮᱱ ᱵᱷᱳᱨ ᱜᱮᱛᱚ ᱠᱚ ᱮᱢᱟ ᱞᱟᱝᱟ, ᱟᱨ ᱜᱤᱫᱽᱨᱟᱹ ᱠᱚᱫᱚ ᱦᱟᱸᱜ ᱵᱟᱠᱚ ᱮᱢᱟ ᱠᱚ ᱠᱟᱱᱟ᱾ ᱦᱮᱸ, ᱟᱫᱚ ᱡᱟᱭᱜᱟ, ᱛᱟᱦᱮᱱ ᱡᱟᱭᱜᱟ, ᱚᱱᱟ ᱵᱟᱥᱚᱥᱛᱷᱟᱱ᱾ ᱚᱱᱟ ᱠᱚᱨᱮ ᱫᱚ ᱡᱟᱦᱟᱱ ᱜᱟᱞᱢᱟᱨᱟᱣ ᱵᱟᱹᱱᱩᱜᱼᱟ᱾ ᱟᱨ ᱟᱜᱟᱨ ᱠᱚ ᱮᱢᱚᱜ ᱠᱟᱱ ᱨᱮᱦᱚᱸ, ᱢᱮᱱᱠᱷᱟᱱ ᱫᱚ ᱢᱚᱢᱚᱛᱟ ᱡᱮᱭᱥᱮ ᱠᱤ ᱢᱩᱠᱷᱭᱚᱢᱚᱱᱛᱨᱤ ᱠᱟᱱᱟ, ᱟᱫᱚ ᱱᱤᱭᱟᱹ ᱜᱤᱧ ᱢᱮᱱ ᱠᱮᱭᱟ, ᱮᱵᱟᱨ ᱡᱚᱱᱚᱥᱚᱝᱠᱷᱟ ᱫᱚᱠᱚ ᱵᱟᱲᱦᱟᱜ ᱠᱟᱱ ᱜᱮᱭᱟ, ᱢᱟᱱᱮ ᱢᱤᱫᱴᱮᱱ ᱦᱚᱲᱮ ᱵᱟᱯᱞᱟᱭᱮᱱ ᱠᱷᱟᱡ ᱫᱚ ᱢᱤᱫᱴᱮᱡ ᱠᱷᱚᱱ ᱠᱚ ᱦᱚᱭᱛᱳ ᱯᱮᱭᱟ ᱜᱤᱫᱽᱨᱟᱹ ᱠᱚ ᱦᱩᱭᱩᱜ ᱠᱟᱱᱟ᱾ ᱦᱮᱸ᱾ ᱮᱵᱟᱨ ᱡᱟᱭᱜᱟ ᱛᱚ ᱤᱱᱟᱹ ᱡᱟᱭᱜᱟ ᱠᱟᱱ ᱜᱮᱭᱟ, ᱟᱨ ᱮᱴᱟᱜ ᱡᱟᱭᱜᱟ ᱫᱚ ᱮᱴᱟᱜ ᱠᱷᱚᱱ ᱫᱚ ᱵᱟᱵᱚᱱ ᱵᱮᱱᱟᱣ ᱫᱟᱲᱮᱭᱟᱜ ᱠᱟᱱᱟ᱾ ᱡᱟᱭᱜᱟ ᱜᱮᱵᱚᱱ ᱨᱟᱹᱯᱩᱫ ᱠᱟᱛᱮ ᱱᱩᱠᱩ ᱠᱚ ᱰᱷᱮᱨ ᱪᱟᱞᱟᱜ ᱠᱟᱱ ᱡᱚᱱᱚᱥᱚᱝᱠᱷᱟ ᱡᱟᱦᱟᱸᱭ ᱫᱚ ᱟᱵᱚᱨᱮᱱ, ᱟᱫᱚ ᱱᱩᱠᱩ ᱠᱚᱫᱚ ᱚᱠᱟ ᱨᱮᱠᱚ ᱛᱟᱦᱮᱱᱟ? ᱮᱠᱫᱚᱢ, ᱮᱠᱫᱚᱢ, ᱚᱱᱟ ᱠᱟᱛᱷᱟ ᱞᱟᱹᱭ ᱫᱟᱹᱧ, ᱱᱩᱠᱩ ᱫᱚᱠᱚ ᱵᱟᱹᱲᱛᱤ ᱪᱟᱞᱟᱜᱼᱟ ᱛᱚ᱾ ᱦᱮᱸ, ᱟᱫᱚ ᱚᱠᱟ ᱨᱮᱠᱚ ᱛᱟᱦᱮᱱᱟ? ᱩᱱᱠᱩ ᱠᱤ ᱠᱳᱞᱠᱟᱛᱟ ᱨᱮᱢ ᱤᱫᱤᱞᱮᱭᱟ? ᱚᱱᱟ ᱢᱤᱫ, ᱦᱮᱸ᱾ ᱦᱳᱭ᱾ ᱛᱟᱦᱞᱮ ᱚᱱᱟ ᱠᱳᱞᱠᱟᱛᱟ ᱨᱮᱜᱮ ᱞᱮ ᱪᱟᱞᱟᱜ ᱠᱟᱱᱟ, ᱱᱤᱱᱟᱹᱜ ᱦᱚᱲ, ᱫᱮᱱ ᱟᱞᱮ ᱡᱚᱛᱚ ᱞᱮ ᱟᱨᱟᱜ ᱦᱚᱴᱚ ᱠᱟᱜᱼᱟ᱾ ᱦᱳᱭ, ᱦᱳᱭ, ᱴᱷᱤᱠ᱾ ᱚᱱᱠᱟᱱᱟᱜ ᱚᱱᱟ ᱟᱱᱫᱳᱞᱚᱱ ᱛᱮᱭᱟᱨ ᱦᱩᱭᱩᱜ ᱛᱟᱵᱚᱱᱟ, ᱦᱮᱸ᱾ ᱦᱳᱭ, ᱦᱳᱭ᱾ ᱪᱮᱫᱟᱜ? ᱟᱢ ᱡᱚᱛᱚ ᱜᱮᱞᱮ ᱟᱨᱟᱜ, ᱠᱳᱞᱠᱟᱛᱟ ᱨᱮ ᱡᱟᱭᱜᱟ ᱮᱢᱟᱞᱮ, ᱯᱷᱞᱟᱴ ᱮᱢᱟᱞᱮ, ᱦᱮᱸ᱾ ᱠᱟᱹᱢᱤ ᱮᱢᱟᱞᱮᱢ ᱚᱸᱰᱮ᱾ ᱦᱮᱸ᱾ ᱦᱮᱸ᱾ ᱛᱳᱨ ᱵᱟᱪᱪᱟ ᱠᱚᱫᱚ ᱵᱚᱱ ᱤᱭᱟᱹ ᱜᱚᱫ ᱠᱟᱭᱟ ᱠᱷᱟᱱ, ᱦᱮᱸ᱾ ᱛᱚᱵᱮ ᱚᱱᱟ ᱠᱷᱟᱹᱛᱤᱨ ᱛᱮ ᱚᱠᱚᱭ ᱥᱩᱱᱤᱞ ᱥᱚᱨᱮᱱ, ᱚᱠᱚᱭ ᱨᱚᱵᱤᱱ ᱥᱚᱨᱮᱱ, ᱩᱱᱠᱩ ᱟᱵᱚ ᱫᱚ ᱩᱱ ᱫᱚ ᱵᱟᱵᱚᱱ ᱵᱟᱛᱟᱣᱟ, ᱴᱷᱤᱠ ᱟᱪᱷᱮ? ᱦᱮᱸ, ᱟᱨ ᱢᱤᱫ ᱥᱚᱨᱛᱚ ᱫᱚ ᱱᱚᱝᱠᱟ ᱵᱚᱱ ᱞᱟᱹᱭᱟ ᱡᱮ ᱩᱱᱟᱹᱜ ᱡᱟᱭᱜᱟ ᱟᱞᱮ ᱩᱫᱩᱜ ᱟᱞᱮ ᱯᱮ, ᱟᱨ ᱵᱟᱠᱷᱟᱱ ᱠᱳᱞᱠᱟᱛᱟ ᱨᱮ ᱯᱷᱞᱟᱴ ᱠᱤᱨᱤᱧ ᱟᱞᱮ ᱯᱮ᱾ ᱠᱳᱞᱠᱟᱛᱟ ᱨᱮ ᱫᱚ ᱯᱷᱞᱟᱴ ᱠᱚ ᱠᱤᱨᱤᱧ ᱟᱠᱚ ᱠᱟᱱᱟ᱾ ᱦᱮᱸ, ᱚᱠᱟ ᱪᱟᱹᱠᱨᱤ ᱠᱚ ᱮᱢᱟ ᱠᱚ ᱠᱟᱱᱟ᱾ ᱟᱞᱮ ᱚᱱᱠᱟ ᱮᱢᱟᱞᱮ ᱯᱮ᱾ ᱟᱞᱮ ᱪᱮᱫᱟᱜ ᱵᱟᱞᱮ ᱠᱟᱱᱟ? ᱱᱤᱛᱚᱜ ᱫᱚ ᱟᱞᱮᱨᱮᱱ ᱜᱤᱫᱽᱨᱟᱹ ᱯᱤᱫᱽᱨᱟᱹ ᱠᱚ ᱦᱟᱨᱟᱜ ᱠᱟᱱᱟ, ᱵᱟᱹᱲᱛᱤᱜ ᱠᱟᱱᱟ ᱠᱚ, ᱱᱩᱱᱟᱹᱜ ᱜᱤᱫᱽᱨᱟᱹ ᱚᱠᱟ ᱨᱮᱠᱚ ᱛᱟᱦᱮᱱᱟ, ᱚᱠᱟ ᱨᱮᱠᱚ ᱡᱚᱢᱟ? ᱢᱤᱫᱴᱟᱝ ᱪᱟᱹᱠᱨᱤ ᱫᱚ ᱢᱤᱫ ᱦᱚᱲᱮ ᱪᱟᱹᱠᱨᱤᱭᱟ, ᱟᱨ ᱢᱤᱫᱴᱟᱝ ᱤᱧ ᱨᱮᱱ ᱢᱚᱬᱮ ᱜᱚᱴᱟᱝ ᱜᱤᱫᱽᱨᱟᱹ, ᱩᱱᱠᱩ ᱫᱚᱠᱚ ᱪᱤᱠᱟᱹᱭᱟᱠᱚ? ᱦᱮᱸ? ᱦᱳᱭ, ᱡᱚᱛᱚ ᱯᱮ ᱮᱢᱟ ᱠᱚᱣᱟ ᱠᱤ ᱪᱟᱹᱠᱨᱤ? ᱦᱮᱸ? ᱛᱳᱨ ᱵᱚᱥᱮᱨ ᱪᱟᱹᱠᱨᱤ ᱡᱷᱚᱛᱚ ᱯᱮ ᱮᱢᱟ ᱠᱚᱣᱟ? ᱦᱮᱸ? ᱦᱳᱭ, ᱦᱳᱭ, ᱦᱳᱭ᱾ ᱦᱮᱸ? ᱟᱞᱮ ᱫᱚ ᱡᱷᱚᱛᱚ ᱜᱮᱞᱮ ᱪᱟᱹᱠᱨᱤᱭᱟ, ᱟᱞᱮ ᱫᱚ ᱚᱠᱚᱭ ᱦᱚᱸ ᱵᱟᱞᱮ ᱫᱩᱲᱩᱵ ᱠᱚᱜᱼᱟ᱾ ᱟᱞᱮ ᱤᱧ ᱮᱸᱜᱟ ᱦᱚᱯᱚᱱ ᱡᱷᱚᱛᱚ ᱜᱮᱞᱮ ᱠᱟᱹᱢᱤᱭᱟ, ᱟᱞᱮ ᱢᱟᱴᱷ ᱨᱮᱞᱮ ᱠᱟᱹᱢᱤ ᱠᱟᱫᱟ, ᱟᱨ ᱠᱟᱹᱢᱤ ᱠᱟᱛᱮ ᱡᱚᱢ ᱦᱚᱲ ᱠᱟᱱᱟᱞᱮ᱾ ᱦᱮᱸ, ᱴᱷᱤᱠ᱾ ᱚᱱᱟ ᱫᱚ ᱵᱟᱝ ᱜᱟᱱᱚᱜᱼᱟ, ᱚᱥᱩᱠ ᱪᱚᱞᱵᱮ ᱱᱟ᱾ ᱚᱱᱟ ᱠᱤ ᱟᱫᱚ ᱚᱱᱟᱜᱮ ᱤᱢᱤᱰᱤᱭᱮᱴ, ᱦᱮᱸ, ᱢᱤᱫᱴᱟᱝ ᱞᱤᱠᱷᱤᱛᱚ ᱮᱢᱚᱜ ᱯᱮ, ᱟᱨ ᱚᱱᱟ ᱠᱟᱜᱚᱡᱽ ᱯᱚᱛᱨᱚ ᱪᱮᱫ ᱪᱮᱫ ᱯᱮ ᱡᱚᱢᱟ ᱟᱠᱟᱫᱟ ᱡᱷᱚᱛᱚ, ᱦᱮᱸ᱾ ᱴᱷᱤᱠ, ᱴᱷᱤᱠ, ᱴᱷᱤᱠ᱾ ᱦᱮᱸ, ᱚᱱᱟ ᱠᱚ ᱡᱚᱢᱟ, ᱱᱚᱰᱮ ᱯᱚᱱᱚᱛ ᱯᱟᱨᱜᱟᱱᱟ ᱵᱟᱵᱟ ᱮᱢᱟᱭ ᱯᱮ, ᱨᱚᱵᱤᱱ ᱴᱩᱰᱩ, ᱦᱮᱸ, ᱟᱨ ᱛᱮ ᱟᱵᱚᱭᱤᱡ ᱫᱤᱥᱚᱢ ᱯᱟᱨᱜᱟᱱᱟ ᱵᱟᱨᱭᱟ ᱠᱚᱯᱤ ᱯᱮ, ᱦᱮᱸ᱾ ᱴᱷᱤᱠ, ᱟᱨ ᱚᱱᱟ ᱠᱚᱯᱤ ᱥᱟᱶᱛᱮ ᱡᱩᱫᱤ ᱢᱤᱫᱴᱟᱝ ᱠᱚᱯᱤ ᱯᱮ ᱮᱢ ᱫᱟᱲᱮᱭᱟᱹᱧ ᱠᱷᱟᱱ, ᱤᱧ ᱦᱚᱸ ᱰᱟᱠᱛᱟᱨ ᱮᱢ ᱥᱚᱨᱮᱱ ᱯᱚᱱᱚᱛ ᱯᱟᱨᱟᱱᱤᱠ ᱦᱤᱥᱟᱹᱵ ᱛᱮ ᱮᱢᱟᱹᱧ ᱯᱮ᱾ ᱤᱧ ᱛᱚ ᱠᱳᱞᱠᱟᱛᱟ ᱥᱩᱨ ᱨᱮᱜᱤᱧ ᱛᱟᱦᱮᱱᱟ᱾ ᱦᱮᱸ᱾ ᱚᱸᱰᱮ ᱠᱷᱚᱡ ᱤᱧ ᱤᱭᱟᱹ ᱫᱟᱲᱮᱭᱟᱠᱚᱣᱟ᱾ ᱢᱟᱱᱮ ᱯᱮᱭᱟ ᱠᱚᱯᱤ ᱯᱮ ᱟᱨ ᱱᱚᱛᱮ DM, SDO ᱟᱨᱚ ᱪᱤᱴᱷᱤᱭᱟᱭ ᱯᱮ᱾ ᱦᱮᱸ, ᱟᱪᱪᱷᱟ, ᱚᱱᱟ ᱢᱤᱫᱴᱟᱝ ᱪᱤᱴᱷᱤ ᱜᱮ ᱥᱩᱫᱷᱩ ᱯᱷᱚᱨᱣᱟᱨᱰ ᱟᱠᱚ ᱯᱮ, ᱢᱤᱫᱴᱟᱝ ᱪᱤᱴᱷᱤ ᱜᱮ, ᱟᱞᱮ ᱱᱚᱝᱠᱟ ᱫᱟᱞ ᱞᱮ ᱡᱚᱢ ᱠᱮᱫᱟ, ᱪᱮᱫᱟᱜ ᱚᱱᱠᱟ ᱠᱚ ᱱᱚᱝᱠᱟ ᱞᱮ, ᱚᱱᱟ ᱚᱞ ᱥᱟᱶᱛᱮ ᱢᱤᱫᱴᱟᱝ ᱪᱮᱫᱟᱜ ᱜᱮ SDO, BDO, DM, ᱦᱮᱸ, ᱫᱤᱥᱚᱢ ᱯᱟᱨᱜᱟᱱᱟ, ᱦᱮᱸ, ᱮᱠᱫᱚᱢ, ᱟᱨ ᱯᱚᱱᱚᱛ ᱯᱟᱨᱜᱟᱱᱟ, ᱤᱧ ᱜᱮ ᱢᱤᱫᱴᱟᱝ, ᱡᱷᱚᱛᱚ ᱮᱠᱫᱚᱢ ᱠᱚᱯᱤ ᱯᱷᱚᱨᱣᱟᱨᱰ ᱟᱠᱚ ᱯᱮ᱾ ᱦᱮᱸ᱾ ᱟᱪᱪᱷᱟ, ᱦᱮᱸ᱾ ᱛᱟᱨᱯᱚᱨ ᱚᱱᱟ ᱞᱤᱭᱮ ᱦᱚᱸᱜᱼᱚᱭ ᱛᱚ ᱪᱩᱢᱠᱟᱹ ᱵᱟᱹᱵᱩ ᱢᱮᱱᱟᱭᱟ, ᱦᱮᱸ᱾ ᱦᱮᱸ, ᱚᱱᱠᱟ ᱤᱫᱤ ᱠᱟᱛᱮ ᱟᱯᱮ ᱚᱱᱛᱮ ᱨᱮ ᱫᱩᱲᱩᱵ ᱛᱟᱵᱚᱱ ᱯᱮ᱾ ᱟᱨ ᱟᱞᱮ ᱠᱚᱦᱚᱸ ᱞᱮ ᱪᱟᱞᱟᱜᱼᱟ, ᱴᱷᱤᱠ ᱟᱪᱷᱮ? ᱦᱮᱸ, ᱦᱮᱸ, ᱦᱮᱸ᱾ ᱜᱟᱞᱢᱟᱨᱟᱣ ᱟᱵᱚᱱ, ᱚᱱᱟ ᱡᱟᱭᱜᱟ ᱨᱮ ᱫᱩᱲᱩᱵ ᱠᱟᱛᱮ, ᱟᱵᱚᱣᱟᱜ ᱛᱚ ᱢᱮᱱᱟᱜᱼᱟ ᱛᱚ ᱥᱤᱥᱴᱮᱢ, ᱜᱟᱞᱢᱟᱨᱟᱣ ᱥᱤᱥᱴᱮᱢ᱾ ᱦᱮᱸ, ᱴᱷᱤᱠ, ᱴᱷᱤᱠ᱾ ᱦᱮᱸ, ᱜᱟᱞᱢᱟᱨᱟᱣ ᱵᱚᱱ ᱫᱚᱦᱚᱭᱟ᱾ ᱜᱟᱞᱢᱟᱨᱟᱣ ᱫᱚᱦᱚ ᱠᱟᱛᱮ ᱟᱵᱚ ᱚᱠᱟ ᱥᱮᱫ ᱛᱮᱵᱚᱱ ᱞᱟᱦᱟᱜᱼᱟ, ᱚᱠᱟ ᱠᱟᱛᱮ ᱪᱮᱫ ᱵᱚᱱ ᱪᱤᱠᱟᱹᱭᱟ, ᱦᱚᱸᱜᱼᱚᱭ ᱤᱧ ᱞᱟᱹᱭ ᱠᱮᱫ ᱡᱮ ᱟᱵᱚ ᱢᱤᱫᱴᱟᱝ ᱡᱟᱦᱟᱸ ᱛᱤᱱᱟᱹᱜ ᱥᱟᱝᱵᱟᱫᱤᱠ ᱠᱚ ᱦᱩᱭ ᱦᱚᱪᱚᱱᱤ ᱦᱤᱡᱩᱜ, ᱦᱮᱸ, ᱟᱫᱚ ᱩᱱᱠᱩ ᱥᱟᱢᱟᱝ ᱨᱮ ᱟᱵᱚᱣᱟᱜ ᱡᱟ ᱞᱟᱹᱭ ᱛᱮᱱᱟᱜ ᱵᱚᱱ ᱞᱟᱹᱭᱟ, ᱮᱵᱚᱝ ᱡᱟᱦᱟᱸᱭ ᱜᱮᱠᱚ ᱠᱩᱞᱤ ᱵᱚᱱ, DM, SDM, ᱥᱚᱨᱤ, ᱮᱠᱫᱚᱢ ᱯᱚᱨᱤᱥᱠᱟᱨ ᱵᱚᱱ ᱞᱟᱹᱭ ᱜᱚᱫ ᱟᱭᱟ᱾ ᱦᱮᱸ, ᱦᱮᱸ, ᱮᱠᱫᱚᱢ DM ᱵᱚᱱ ᱢᱮᱛᱟᱭᱟ᱾ ᱦᱮᱸ᱾ ᱚᱸᱰᱮ ᱠᱷᱚᱱ ᱟᱞᱮ ᱡᱷᱚᱛᱚ ᱢᱤᱫ ᱥᱚᱛᱚ ᱞᱮ ᱮᱢᱚᱜ ᱯᱮᱭᱟ, ᱡᱷᱚᱛᱚ ᱞᱮ ᱮᱢᱟ ᱯᱮᱭᱟ᱾ ᱠᱳᱞᱠᱟᱛᱟ ᱵᱟᱡᱟᱨ ᱨᱮ ᱟᱞᱮ ᱯᱷᱞᱟᱴ ᱨᱮ ᱫᱚᱦᱚ ᱞᱮᱯᱮ ᱟᱨ ᱡᱷᱚᱛᱚ ᱟᱞᱮ ᱨᱮᱱ ᱜᱤᱫᱽᱨᱟᱹ ᱯᱤᱫᱽᱨᱟᱹ ᱪᱟᱹᱠᱨᱤ ᱮᱢᱟ ᱞᱮᱯᱮ᱾ ᱢᱤᱫᱴᱟᱝ ᱵᱟᱨᱭᱟ ᱪᱟᱹᱠᱨᱤ ᱮᱢ ᱠᱟᱛᱮ, ᱦᱮᱸ, ᱟᱨ ᱱᱩᱠᱩᱣᱟᱜ ᱵᱷᱚᱵᱤᱥᱥᱚᱛ ᱟᱞᱮ ᱫᱚ ᱵᱟᱞᱮ ᱪᱟᱹᱭ ᱠᱟᱱᱟ, ᱱᱚᱰᱮ ᱱᱚᱣᱟ ᱡᱟᱭᱜᱟ ᱫᱚ ᱵᱟᱞᱮ ᱟᱲᱟᱜ ᱞᱟᱹᱜᱤᱫᱚᱜ᱾ ᱦᱳᱭ, ᱴᱷᱤᱠ, ᱴᱷᱤᱠ᱾ ᱴᱷᱤᱠ ᱜᱮᱭᱟ᱾ ᱟᱪᱪᱷᱟ, ᱢᱟ ᱟᱫᱚ ᱩᱱᱤ ᱪᱩᱢᱠᱟᱹ ᱮᱢᱟᱭ ᱢᱮ᱾ ᱟᱫᱚ ᱛᱟᱦᱚᱞᱮ ᱢᱟ ᱠᱟᱹᱴᱤᱡ ᱤᱧ ᱦᱮᱞᱳ᱾ ᱦᱮᱞᱳ᱾ ᱦᱮᱸ᱾ ᱦᱮᱸ, ᱟᱫᱚ ᱩᱱᱤᱧ ᱢᱮᱱ ᱠᱟᱣᱫᱮᱭᱟ ᱪᱮᱫ ᱞᱮᱠᱟ ᱯᱨᱚᱥᱤᱰᱤᱭᱳᱨ, ᱚᱱᱟᱧ ᱞᱟᱹᱭ ᱠᱟᱣᱫᱮᱭᱟ᱾ ᱦᱮᱸ᱾ ᱠᱟᱹᱢᱤ ᱵᱮᱱ, ᱦᱮᱸ, ᱟᱨ ᱚᱱᱟ ᱫᱤᱥᱚᱢ ᱯᱟᱨᱜᱟᱱᱟ ᱱᱟᱢᱵᱟᱨ ᱛᱤᱧ ᱮᱢᱟᱫ ᱢᱮᱭᱟ᱾ ᱦᱮᱸ᱾ ᱦᱮᱸ᱾ ᱦᱮᱸ, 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 ᱦᱮᱸ᱾ ᱞᱚᱜᱚᱱ ᱠᱟᱹᱢᱤ᱾ ᱴᱷᱤᱠ ᱜᱮᱭᱟ? ᱦᱮᱸ, ᱟᱨ ᱱᱚᱣᱟ ᱠᱟᱛᱷᱟ ᱦᱚᱸ ᱛᱷᱚᱲᱟ ᱵᱟᱢ ᱞᱟᱹᱭ ᱧᱚᱜ ᱢᱟᱪᱷᱟᱣ ᱫᱮᱭᱟ, ᱵᱚᱞᱮ ᱱᱚᱣᱟ ᱚᱠᱟᱴᱟᱜ ᱫᱚ ᱟᱵᱚᱣᱟᱜ ᱢᱟᱱᱮ ᱨᱮᱡᱤᱥᱴᱨᱮᱥᱚᱱ ᱵᱮᱱᱟᱜ ᱠᱟᱱᱟ, ᱚᱱᱟ ᱥᱟᱨᱴᱤᱯᱷᱤᱠᱮᱴ, ᱟᱭᱰᱮᱱᱴᱤᱴᱤ ᱠᱟᱨᱰ? ᱟᱫᱚ ᱦᱟᱯᱮ, ᱮᱠᱷᱚᱱ ᱚᱲᱟᱜ ᱨᱮ ᱥᱮᱸᱜᱮᱞ ᱫᱷᱚᱨᱟᱣ ᱠᱟᱱᱟ, ᱩᱱᱠᱩ ᱞᱟᱦᱟᱛᱮ ᱚᱱᱟ, ᱩᱱᱠᱩ ᱟᱹᱨᱤᱡ ᱞᱮᱢ, ᱩᱱᱠᱩ ᱞᱟᱦᱟᱛᱮ ᱚᱱᱟ ᱤᱭᱟᱹᱭ ᱢᱮ, ᱛᱟᱨᱯᱚᱨᱮ ᱳᱭᱮᱵᱥᱟᱭᱤᱴ ᱨᱮᱫᱚ ᱟᱵᱚᱣᱟᱜ ᱫᱟᱨᱮ ᱫᱚ ᱢᱮᱱᱟᱜ ᱜᱮᱭᱟ ᱛᱚ᱾ ᱦᱮᱸ᱾ ᱟᱪᱪᱷᱟ, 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 ᱟᱪᱪᱷᱟ᱾ ᱨᱮᱫᱚ ᱩᱱᱠᱩ ᱟᱠᱚ ᱠᱚ ᱢᱮᱢᱵᱟᱨᱚᱜ ᱦᱩᱭᱩᱜ ᱛᱟᱠᱚᱣᱟ, ᱚᱱᱟ ᱯᱨᱚᱥᱮᱥᱤᱝ ᱚᱱᱟ ᱰᱮᱴ ᱦᱩᱭᱩᱜ ᱛᱟᱠᱚᱣᱟ᱾ ᱚᱱᱟ ᱠᱚ ᱱᱩᱠᱩ ᱡᱩᱫᱤ ᱳᱭᱮᱵᱥᱟᱭᱤᱴ ᱨᱮᱠᱚ ᱢᱮᱢᱵᱟᱨ ᱞᱮᱱᱠᱷᱟᱱ ᱛᱚ ᱟᱨᱚ ᱩᱛᱛᱚᱢ ᱵᱷᱟᱜᱮ, ᱦᱮᱸ᱾ ᱟᱪᱪᱷᱟ, ᱟᱪᱪᱷᱟ, ᱦᱳᱭ, ᱚᱱᱟ ᱠᱟᱛᱷᱟ ᱜᱤᱧ ᱢᱮᱱᱫᱟ, ᱦᱮᱸ, ᱚᱱᱟᱜᱮ᱾ ᱥᱚᱸᱜᱮ ᱥᱚᱸᱜᱮ ᱛᱮ ᱚᱱᱟ ᱫᱚ ᱮᱠᱥᱴᱮᱱᱰ ᱟᱛᱟ ᱟᱨᱚ ᱵᱮᱥᱤ᱾ ᱦᱮᱸ, ᱦᱮᱸ, ᱦᱮᱸ᱾ ᱦᱮᱸ, ᱛᱚᱵᱮ ᱚᱱᱟ ᱠᱚᱜᱮᱧ, ᱤᱧ ᱦᱚᱸ ᱚᱱᱟ ᱠᱚᱜᱮᱧ ᱢᱮᱱ ᱠᱟᱣᱫᱮᱭᱟ, ᱵᱚᱞᱮ ᱛᱤᱱᱟᱹᱜ ᱛᱤᱱᱟᱹᱜ ᱠᱟᱜᱚᱡᱽ ᱯᱚᱛᱨᱚ ᱚᱠᱟ ᱠᱚᱨᱮ ᱯᱮ ᱮᱢ ᱟᱠᱟᱫᱟ, ᱚᱱᱟ ᱠᱚ ᱠᱟᱜᱚᱡᱽ ᱡᱮᱨᱚᱠᱥ ᱠᱚᱯᱤ ᱠᱟᱛᱮ ᱢᱤᱫᱴᱮᱡ ᱥᱟᱵᱢᱤᱴ ᱯᱮ, ᱥᱟᱵᱢᱤᱴ ᱠᱟᱛᱮ ᱟᱯᱮ ᱢᱮᱱᱟ, ᱪᱚᱞᱚ ᱚᱠᱟᱨᱮ, ᱚᱠᱟ ᱠᱚᱨᱮ ᱮᱢᱚᱜ ᱦᱩᱭᱩᱜᱼᱟ, ᱚᱱᱟ ᱠᱚᱨᱮ ᱵᱚᱱ ᱮᱢᱟ, ᱟᱨ ᱮᱢ ᱠᱟᱛᱮ ᱚᱱᱟ ᱠᱚᱨᱮ ᱵᱚᱱ ᱠᱩᱞᱟ, ᱩᱱᱠᱩ ᱦᱚᱸ ᱦᱳᱣᱟᱴᱥᱮᱯ ᱨᱮᱵᱚᱱ ᱠᱩᱞ ᱠᱚᱣᱟ, ᱪᱟᱦᱮ ᱪᱤᱴᱷᱤ ᱢᱟᱫᱽᱫᱷᱚᱢ, ᱦᱮᱸ, ᱚᱱᱟ ᱠᱚᱨᱮ᱾ ᱟᱫᱚ ᱚᱱᱟᱜᱤᱧ ᱞᱟᱹᱭ ᱟᱫᱮᱭᱟ, ᱡᱟᱦᱟᱸ ᱫᱤᱥᱚᱢ ᱯᱟᱨᱜᱟᱱᱟ ᱴᱷᱮᱱ ᱢᱤᱫᱴᱟᱝ ᱪᱤᱴᱷᱤ ᱠᱩᱞ ᱯᱮ, ᱦᱮᱸ᱾ ᱡᱮ ᱠᱚ ᱛᱷᱟᱱᱟ ᱛᱚ ᱵᱟᱠᱚ ᱦᱟᱛᱟᱣᱟ, ᱟᱠᱚᱨᱮᱱ ᱡᱮᱠᱚ ᱫᱟᱫᱟᱞ ᱠᱟᱱᱟ, ᱟᱠᱚ ᱫᱚ ᱵᱟᱠᱚ ᱦᱟᱛᱟᱣ ᱨᱮᱦᱚᱸ, ᱦᱮᱸ, ᱦᱮᱸ᱾ ᱚᱱᱛᱚᱛᱚ ᱚᱞ ᱯᱮ, ᱛᱷᱟᱱᱟ ᱨᱮ ᱡᱚᱢᱟᱭ ᱯᱮ, ᱟᱞᱮ ᱪᱮᱫ ᱠᱷᱟᱹᱛᱤᱨ ᱛᱮ ᱫᱟᱞ ᱞᱮ ᱡᱚᱢ ᱠᱟᱱᱟ ᱫᱚ ᱚᱞ ᱜᱮ᱾ ᱟᱨ ᱡᱚᱠᱷᱚᱱ ᱛᱷᱟᱱᱟ ᱨᱮ ᱵᱟᱠᱚ ᱦᱟᱛᱟᱣᱟ, ᱦᱮᱸ᱾ ᱛᱚ ᱤᱧ ᱯᱮ, ᱫᱤᱥᱚᱢ ᱯᱟᱨᱜᱟᱱᱟ ᱯᱷᱳᱱ ᱟᱭ ᱯᱮ, ᱤᱧ ᱴᱷᱮᱱ ᱯᱷᱳᱱ ᱯᱮ, ᱚᱠᱟ ᱞᱮᱠᱟ ᱟᱞᱮ ᱪᱮᱫ ᱠᱷᱟᱹᱛᱤᱨ ᱛᱮ ᱱᱚᱣᱟ ᱫᱟᱞ ᱞᱮ ᱡᱚᱢ ᱠᱮᱫᱟ, ᱪᱮᱫᱟᱜ ᱞᱮ ᱡᱚᱢ ᱮᱫᱟ? ᱦᱮᱸ, ᱦᱮᱸ᱾ ᱫᱟᱞ ᱮᱠᱛᱤᱭᱟᱨ ᱫᱚ ᱚᱠᱚᱭᱟᱜ ᱠᱟᱱᱟ? ᱚᱸᱰᱮ ᱰᱟᱭᱨᱤ ᱯᱮ ᱫᱟᱲᱮᱭᱟᱜᱼᱟ᱾ ᱟᱨ ᱦᱮᱸ, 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 ᱦᱮᱸ᱾ ᱠᱚ ᱫᱤᱥᱚᱢ ᱯᱟᱨᱜᱟᱱᱟ ᱴᱷᱮᱱ ᱢᱤᱫᱴᱟᱝ ᱠᱚᱯᱤ ᱪᱟᱞᱟᱜᱼᱟ, ᱟᱵᱚᱭᱤᱡ ᱯᱚᱱᱚᱛ ᱯᱟᱨᱜᱟᱱᱟ ᱨᱚᱵᱤᱱ ᱴᱩᱰᱩ ᱴᱷᱮᱱ ᱢᱤᱫᱴᱟᱝ ᱪᱟᱞᱟᱜᱼᱟ, ᱤᱧ ᱴᱷᱮᱱ ᱢᱤᱫᱴᱟᱝ ᱠᱳᱞ ᱯᱮ, ᱡᱟ ᱠᱚᱨᱮᱱ ᱟᱨᱚ ᱮᱴᱟᱜ ᱮᱴᱟᱜ ᱥᱚᱝᱜᱚᱴᱷᱚᱱ ᱠᱚ ᱡᱟᱦᱟᱸ ᱠᱚ ᱢᱮᱱᱟᱜ ᱠᱚ, ᱩᱱᱠᱩ ᱦᱚᱸ ᱮᱢ ᱫᱟᱲᱮᱭᱟᱠᱚᱣᱟ ᱯᱮ, ᱠᱳᱱᱳ ᱚᱥᱩᱵᱤᱫᱷᱟ ᱵᱟᱹᱱᱩᱜ᱾ ᱠᱳᱱᱳ ᱚᱥᱩᱵᱤᱫᱷᱟ ᱵᱟᱹᱱᱩᱜᱼᱟ, ᱦᱮᱸ, ᱴᱷᱤᱠ᱾ ᱟᱵᱚ ᱚᱸᱰᱮ ᱵᱚᱱ ᱫᱩᱲᱩᱵᱼᱟ, ᱫᱚᱨᱠᱟᱨ ᱠᱳᱞᱠᱟᱛᱟ ᱱᱟᱜᱟᱨ ᱨᱮ, ᱠᱳᱞᱠᱟᱛᱟ ᱵᱟᱡᱟᱨ ᱨᱮ, ᱦᱮᱸ, ᱵᱨᱤᱜᱮᱰ ᱜᱨᱟᱣᱩᱱᱰ ᱨᱮ, ᱚᱸᱰᱮ ᱯᱟᱪᱟᱞᱤ ᱠᱚ ᱪᱮᱫ ᱠᱚ ᱢᱮᱛᱟᱜᱼᱟ? ᱯᱟᱪᱟᱞᱤ ᱠᱚ ᱢᱮᱛᱟᱜ ᱠᱟᱱᱟ ᱛᱚ? ᱦᱮᱸ, ᱯᱟᱪᱟᱢᱤ, ᱯᱟᱪᱟᱢᱤ, ᱦᱮᱸ᱾ ᱯᱟᱪᱟᱢᱤ᱾ ᱦᱮᱸ, ᱯᱟᱪᱟᱢᱤ᱾ ᱠᱟᱛᱮ ᱜᱮ ᱱᱚᱰᱮ ᱢᱤᱫᱴᱟᱝ ᱢᱟᱨᱟᱝ ᱦᱩᱞᱥᱟᱹᱭ ᱵᱚᱱ ᱫᱚᱦᱚᱭᱟ ᱠᱳᱞᱠᱟᱛᱟ ᱨᱮ᱾ ᱦᱮᱸ, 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 ᱦᱮᱸ᱾ ᱦᱮᱸ, ᱦᱮᱸ, ᱦᱮᱸ᱾ ᱚᱱᱟ ᱤᱫᱤ ᱠᱟᱛᱮ ᱚᱱᱟ ᱯᱟᱪᱟᱢᱤ ᱦᱮᱸ, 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 ᱦᱮᱸ᱾ ᱦᱮᱸ᱾ ᱦᱮᱸ, ᱦᱮᱸ, ᱦᱮᱸ᱾ ᱛᱚ ᱥᱩᱫᱷᱩ ᱚᱸᱰᱮ ᱵᱤᱨᱵᱷᱩᱢ ᱮᱞᱟᱠᱟ ᱦᱚᱲ ᱥᱩᱫᱷᱩ ᱫᱩᱯᱲᱩᱵ ᱞᱮᱠᱟ ᱵᱟᱝ ᱠᱟᱱᱟ ᱛᱚ, ᱚᱸᱰᱮ ᱫᱚᱵᱚ ᱫᱩᱲᱩᱵ ᱜᱮᱭᱟ᱾ ᱦᱮᱸ, ᱦᱮᱸ, ᱦᱮᱸ᱾ ᱨᱟᱡᱽᱡᱚ ᱨᱮᱦᱚᱸ ᱛᱚ ᱫᱩᱲᱩᱵ ᱦᱩᱭᱩᱜᱼᱟ, ᱥᱮᱱᱴᱟᱨ ᱦᱩᱭᱩᱜᱼᱟ᱾ ᱦᱮᱸ, ᱦᱮᱸ, ᱦᱮᱸ᱾ ᱮᱢᱟ ᱠᱚ ᱯᱮᱥᱮ, ᱪᱤᱴᱷᱤ ᱮᱢᱟ ᱠᱚ ᱯᱮᱥᱮ, ᱛᱟᱨᱯᱚᱨᱮ ᱧᱮᱞ ᱦᱩᱭᱩᱜ ᱠᱟᱱᱟ᱾ ᱦᱮᱸ᱾ ᱴᱷᱤᱠ ᱜᱮᱭᱟ, ᱴᱷᱤᱠ, ᱴᱷᱤᱠ, ᱴᱷᱤᱠ᱾ ᱠᱟᱛᱷᱟᱧ ᱵᱩᱡᱽ ᱫᱟᱲᱮ ᱠᱟᱣᱫᱟ? ᱦᱮᱸ? ᱵᱩᱡᱽ ᱫᱟᱲᱮ ᱠᱟᱣᱫᱟ ᱛᱚ? ᱦᱮᱸ, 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 ᱴᱷᱤᱠ᱾ ᱵᱩᱡᱽ ᱫᱟᱲᱮ ᱠᱟᱣᱫᱟ ᱛᱚ? ᱦᱮᱸ᱾ ᱦᱮᱸ᱾ ᱴᱷᱤᱠ ᱜᱮᱭᱟ, ᱢᱟ᱾ ᱴᱷᱤᱠ ᱜᱮᱭᱟ᱾ ᱦᱮᱸ, ᱴᱷᱤᱠ ᱜᱮᱭᱟ, ᱠᱟᱛᱷᱟ ᱫᱚ ᱱᱚᱝᱠᱟᱭᱮᱱᱟ᱾ ᱦᱮᱸ᱾ ᱛᱚ ᱤᱧ ᱫᱚ ᱥᱯᱤᱰ ᱯᱳᱥᱴ ᱠᱟᱛᱮ ᱜᱚᱴᱟᱧ ᱡᱚᱛᱚ ᱯᱚᱫᱟᱫᱷᱤᱠᱟᱨᱤ ᱵᱚᱞᱮ ᱫᱩᱢᱠᱟ ᱥᱟᱱᱛᱟᱲ ᱯᱟᱨᱜᱟᱱᱟ ᱨᱤᱧ ᱮᱢ ᱠᱟᱣᱟᱫ ᱠᱚᱣᱟ᱾ ᱦᱮᱸ, ᱚᱱᱟ ᱫᱚ ᱚᱱᱟ ᱴᱷᱤᱠ ᱜᱮᱭᱟ᱾ ᱟᱫᱚ ᱟᱥᱚᱞ ᱫᱤᱥᱚᱢ ᱯᱟᱨᱜᱟᱱᱟ ᱨᱚᱵᱤᱱ ᱴᱩᱰᱩ ᱟᱞᱮ ᱵᱟᱯᱮ ᱮᱢᱟ ᱠᱚ ᱠᱟᱱ, ᱩᱱᱠᱩ ᱠᱚ ᱛᱚᱵᱮ ᱛᱚ ᱟᱞᱮ ᱠᱚ ᱦᱚᱦᱚ ᱟᱞᱮᱭᱟ᱾ ᱦᱮᱸ, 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 ᱦᱮᱸ᱾ ᱟᱛᱳ ᱨᱮᱱ ᱢᱟᱹᱡᱷᱤ ᱡᱮᱢᱚᱱ ᱟᱛᱳ ᱨᱮᱱᱟᱜ ᱡᱮᱢᱚᱱ ᱥᱚᱢᱚᱥᱥᱟ ᱦᱩᱭ ᱞᱮᱱᱠᱷᱟᱱ ᱢᱟᱹᱡᱷᱤ ᱯᱮ ᱡᱟᱱᱟᱣᱟᱭ ᱠᱟᱱᱟ᱾ ᱦᱮᱸ, ᱦᱮᱸ, ᱦᱮᱸ᱾ ᱥᱮᱨᱚᱠᱚᱢ ᱡᱮᱞᱟ ᱨᱮᱱᱟᱜ, ᱮᱴᱟᱜ ᱡᱮᱞᱟ ᱨᱮᱱᱟᱜ ᱡᱩᱫᱤ ᱜᱚᱲᱚ ᱯᱮ ᱠᱷᱚᱡᱚᱜ ᱠᱟᱱ, ᱛᱟᱦᱞᱮ ᱯᱚᱱᱚᱛ ᱯᱟᱨᱜᱟᱱᱟ ᱫᱚ ᱵᱟᱝ ᱡᱟᱱᱟᱣ ᱦᱩᱭᱩᱜᱼᱟ? ᱡᱟᱱᱟᱣ ᱦᱩᱭᱩᱜᱼᱟ᱾ ᱡᱟᱱᱟᱣ, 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 ᱡᱟᱱᱟᱣ᱾ ᱛᱟᱦᱞᱮ ᱟᱵᱟᱨ ᱡᱩᱫᱤ ᱟᱵᱟᱨ ᱨᱟᱡᱽᱡᱚ ᱨᱮᱱᱟᱜ ᱥᱚᱢᱚᱥᱥᱟ ᱠᱷᱟᱡ ᱫᱚ ᱦᱟᱹᱱᱤ ᱫᱤᱥᱚᱢ ᱯᱟᱨᱜᱟᱱᱟ ᱵᱚᱱ ᱡᱟᱱᱟᱣᱟᱭ᱾ ᱮᱭ ᱛᱚ ᱠᱟᱛᱷᱟ᱾ ᱦᱮᱸ᱾ ᱦᱮᱸ, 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 ᱦᱮᱸ᱾ ᱟᱫᱚ ᱵᱤᱨᱵᱷᱩᱢ ᱫᱚ ᱢᱟᱱᱮ ᱤᱭᱟᱹ ᱜᱮᱭᱟ ᱛᱚ, ᱱᱚᱣᱟ ᱳᱭᱮᱥᱴ ᱵᱮᱝᱜᱚᱞ ᱠᱟᱱ ᱜᱮᱭᱟ᱾ ᱦᱮᱸ᱾ ᱦᱮᱸ, ᱱᱚᱣᱟ ᱫᱚ, ᱦᱮᱸ, ᱳᱭᱮᱥᱴ ᱵᱮᱝᱜᱚᱞ ᱵᱤᱨᱵᱷᱩᱢ ᱠᱟᱱ ᱜᱮᱭᱟ, ᱦᱮᱸ᱾ ᱦᱮᱸ, ᱛᱟᱦᱞᱮ ᱩᱱᱠᱩ ᱟᱯᱮ ᱚᱱᱛᱮᱱ ᱠᱚᱫᱚ ᱜᱚᱲᱚ ᱞᱮ ᱠᱷᱚᱡᱚᱜᱼᱟ᱾ ᱜᱚᱲᱚ᱾ ᱦᱮᱸ᱾ ᱦᱮᱸ ᱥᱮ? ᱦᱮᱸ, ᱦᱮᱸ, ᱞᱟᱦᱟ ᱛᱮᱫᱚ ᱮᱱᱛᱮ ᱠᱟᱡᱟᱠ ᱞᱮ ᱜᱚᱲᱚᱣᱟᱫ ᱯᱮ ᱛᱟᱦᱮᱸ ᱠᱟᱱ ᱜᱮᱭᱟ ᱛᱚ ᱟᱯᱮ ᱦᱚᱸ, ᱟᱨ ᱵᱟᱠᱷᱟᱡ ᱢᱟ ᱚᱱᱟ ᱠᱚᱨᱮ ᱵᱟᱠᱚ ᱢᱟᱱᱮ ᱠᱟᱱ 200 ᱟᱛᱳ ᱨᱮᱱ ᱠᱚ ᱞᱟᱜᱟᱭᱮᱫ ᱠᱚ ᱛᱟᱦᱮᱸ ᱠᱟᱱᱟ᱾ ᱦᱮᱸ, ᱞᱟᱦᱟ ᱛᱮ ᱱᱟ᱾ ᱟᱯᱮ ᱞᱮ ᱪᱮᱠᱟ ᱞᱮ ᱜᱚᱲᱚ ᱟᱯᱮ ᱠᱟᱱᱟ᱾ ᱟᱞᱮ ᱪᱟᱞᱟᱜ ᱠᱟᱱᱟ ᱳᱭᱮᱥᱴ ᱵᱮᱝᱜᱚᱞ, ᱟᱯᱮ ᱜᱚᱲᱚ᱾ ᱦᱮᱸ, ᱚᱱᱠᱟ ᱜᱮ ᱟᱯᱮ ᱜᱚᱲᱚ ᱯᱮ ᱦᱤᱡᱩᱜᱼᱟ᱾ ᱴᱷᱤᱠ? ᱦᱮᱸ, ᱦᱮᱸ, ᱴᱷᱤᱠ᱾ ᱰᱩᱢᱠᱟᱹ ᱠᱷᱚᱱ ᱮᱠᱫᱚᱢ ᱜᱟᱹᱰᱤ ᱦᱤᱡᱩᱜ ᱠᱟᱱᱟ ᱛᱚ, ᱮᱠᱫᱚᱢ ᱴᱨᱮᱱ ᱵᱚᱱ ᱯᱮᱨᱮᱡ ᱟᱹᱜᱩᱭᱟ, ᱠᱳᱞᱠᱟᱛᱟ ᱵᱚᱱ ᱫᱷᱟᱠᱟ ᱞᱟᱜᱟᱣᱟ᱾ ᱦᱮᱸ, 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 ᱦᱮᱸ᱾ ᱟᱵᱚᱣᱟᱜ ᱥᱟᱨᱛᱷᱚ ᱧᱮᱞ ᱦᱩᱭᱩᱜᱼᱟ ᱛᱚ, ᱟᱵᱚᱣᱟᱜ ᱨᱮᱱ ᱩᱱᱟᱹᱜ ᱜᱤᱫᱽᱨᱟᱹ ᱯᱤᱫᱽᱨᱟᱹ, ᱦᱮᱸ᱾ ᱦᱮᱸ, ᱦᱮᱸ, ᱦᱮᱸ᱾ ᱵᱟᱨᱭᱟ ᱚᱲᱟᱜ ᱮ ᱡᱩᱛᱟᱜ ᱢᱮᱭᱟ ᱟᱨ ᱡᱷᱚᱛᱚᱭ ᱞᱟᱹᱭ ᱠᱟᱫᱟ, ᱦᱮᱸ, ᱤᱧ ᱮᱢᱟᱜ ᱯᱮᱭᱟ᱾ ᱦᱮᱸ, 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 ᱦᱮᱸ᱾ ᱤᱢᱤᱰᱤᱭᱮᱴ ᱪᱤᱴᱷᱤ ᱠᱟᱛᱮ ᱠᱳᱞ ᱵᱤᱱ, ᱦᱮᱸ, ᱟᱨ ᱩᱱᱤ ᱚᱠᱚᱭ ᱩᱱᱤ ᱡᱟᱦᱟᱸᱭ, ᱪᱮᱫ ᱛᱟᱭ ᱧᱩᱛᱩᱢ ᱩᱱᱤ ᱯᱟᱨᱜᱟᱱᱟ ᱵᱟᱵᱟ? ᱱᱩᱭ ᱫᱚ ᱨᱟᱢᱮᱥ ᱢᱩᱨᱢᱩ, ᱨᱟᱢᱮᱥᱣᱚᱨ ᱢᱩᱨᱢᱩ᱾ ᱨᱟᱢᱮᱥᱣᱚᱨ ᱢᱩᱨᱢᱩ, ᱚᱠᱟ ᱟᱛᱳ? ᱢᱟᱥᱴᱟᱨ ᱢᱩᱨᱢᱩ, ᱢᱟᱥᱴᱟᱨ ᱢᱩᱨᱢᱩ, ᱢᱟᱥᱴᱟᱨ᱾ ᱦᱮᱸ, ᱡᱟᱭᱦᱳᱠ, ᱚᱠᱟ ᱟᱛᱳ ᱫᱚ ᱚᱠᱟᱨᱮ? ᱚᱱᱟ ᱵᱟᱛᱷᱟᱱ, ᱵᱟᱛᱷᱟᱱ᱾ ᱦᱳᱭ, ᱛᱟᱦᱞᱮ ᱚᱱᱟ ᱢᱤᱫᱴᱟᱝ ᱯᱚᱨᱤᱥᱠᱟᱨ ᱪᱤᱴᱷᱤ ᱡᱟᱦᱟᱸᱭ ᱠᱚᱠᱚ ᱚᱞ ᱠᱟᱫᱟ, ᱚᱱᱟ ᱚᱞ ᱠᱟᱜᱚᱡᱽ ᱠᱚ ᱡᱮᱨᱚᱠᱥ ᱠᱚᱯᱤ ᱠᱚ ᱡᱚᱛᱚ ᱵᱷᱮᱡᱟᱭ ᱯᱮ ᱦᱳᱣᱟᱴᱥᱚᱯ ᱛᱮ᱾ ᱟᱨ ᱟᱪᱪᱷᱟ, ᱦᱳᱣᱟᱴᱥᱚᱯ ᱛᱮ ᱵᱷᱮᱡᱟᱭ ᱯᱮ, ᱥᱴᱮᱢᱯ ᱢᱟᱨᱟᱣ ᱠᱟᱛᱮ ᱵᱷᱮᱡᱟᱭ ᱯᱮ᱾ ᱟᱪᱪᱷᱟ, ᱟᱪᱪᱷᱟ, ᱴᱷᱤᱠ᱾ ᱦᱮᱸ, ᱴᱷᱤᱠ ᱜᱮᱭᱟ, ᱟᱪᱪᱷᱟ ᱛᱚᱵᱮ᱾ ᱴᱷᱤᱠ ᱜᱮᱭᱟ, ᱢᱟ ᱡᱚᱦᱟᱨ᱾ ᱢᱟ ᱡᱚᱦᱟᱨ᱾ ᱡᱚᱦᱟᱨ᱾